ᱟᱵᱚ ᱥᱟᱨᱡᱚᱢ ᱫᱟᱨᱮ ᱨᱩᱯ ᱨᱮ ᱴᱷᱟᱹᱠᱩᱨ ᱢᱮᱱᱟᱭᱟ᱾ ᱥᱟᱨᱡᱚᱢ ᱫᱟᱨᱮ ᱚᱠᱟ ᱨᱮᱵᱚᱱ ᱧᱟᱢᱮᱭᱟ? ᱡᱟᱦᱮᱨ ᱛᱷᱟᱱ ᱨᱮ ᱥᱟᱹᱨᱤ ᱥᱟᱨᱡᱚᱢ ᱡᱮᱣᱮᱫ ᱫᱟᱨᱮ ᱨᱮ ᱴᱷᱟᱹᱠᱩᱨ ᱢᱮᱱᱟᱭᱟ ᱟᱨ ᱢᱟᱛᱠᱚᱢ ᱫᱟᱨᱮ ᱨᱮ ᱴᱷᱟᱹᱠᱩᱨ ᱢᱮᱱᱟᱭᱟ᱾ ᱥᱟᱨᱡᱚᱢ ᱫᱟᱨᱮ ᱨᱮ ᱴᱷᱟᱹᱠᱩᱨ ᱢᱮᱱᱟᱭ ᱠᱷᱟᱹᱛᱤᱨ ᱛᱮ ᱥᱟᱨᱡᱚᱢ ᱫᱟᱨᱮ ᱵᱚᱱ ᱵᱚᱸᱜᱟᱣᱟᱜᱼᱟ᱾ ᱥᱟᱨᱡᱚᱢ ᱫᱟᱨᱮ ᱨᱮᱱᱟᱜ ᱥᱟᱠᱟᱢ ᱜᱮ ᱵᱚᱸᱜᱟ ᱥᱟᱠᱟᱢ ᱠᱟᱱᱟ᱾ ᱥᱟᱨᱡᱚᱢ ᱨᱮᱱᱟᱜ ᱡᱮᱨ ᱜᱮ ᱫᱷᱩᱲᱟᱹ ᱠᱟᱱᱟ, ᱯᱚᱵᱤᱛᱨᱚᱛᱚᱢᱚ ᱱᱤᱨᱡᱟᱥ ᱠᱟᱱᱟ ᱫᱷᱟᱹᱨᱛᱤ ᱨᱮᱱᱟᱜ᱾ ᱫᱷᱟᱹᱨᱛᱤ ᱨᱮᱱ ᱛᱤᱱᱟᱹᱜ ᱫᱷᱚᱨᱢᱟᱪᱟᱨᱤ ᱢᱟᱹᱱᱢᱤ ᱢᱟᱱᱣᱟ ᱢᱮᱱᱟᱜ ᱠᱚᱫᱚ, ᱪᱟᱦᱮ ᱦᱤᱱᱫᱩ, ᱪᱟᱦᱮ ᱢᱩᱥᱞᱤᱢ, ᱪᱟᱦᱮ ᱤᱥᱟᱹᱭ, ᱪᱟᱦᱮ ᱠᱷᱨᱤᱥᱴᱟᱱ, ᱪᱟᱦᱮ ᱥᱮ ᱵᱩᱫᱽᱫᱷᱤᱥᱴ, ᱪᱟᱦᱮ ᱡᱚᱭᱱᱚ ᱥᱮ ᱥᱤᱠᱷ, ᱥᱟᱱᱟᱢ ᱦᱚᱲ ᱜᱮ ᱟᱠᱚᱣᱟᱜ ᱵᱚᱸᱜᱟ ᱵᱩᱨᱩ ᱨᱮ ᱫᱷᱩᱲᱟᱹ ᱠᱚ ᱟᱛᱟᱨᱟ᱾ ᱢᱮᱱᱠᱷᱟᱱ ᱫᱷᱩᱲᱟᱹ ᱨᱮᱱᱟᱜ ᱢᱩᱞ ᱱᱤᱨᱡᱟᱥ ᱡᱟᱦᱟᱸᱭ ᱴᱷᱮᱱ ᱠᱷᱚᱱ ᱨᱤᱥᱳᱨᱥ ᱦᱤᱡᱩᱜ ᱠᱟᱱ ᱫᱚ, ᱚᱠᱚᱭᱮ ᱵᱚᱸᱜᱟᱜ ᱠᱟᱱᱟ? ᱫᱷᱟᱹᱨᱛᱤ ᱨᱮ ᱮᱠᱷᱚᱱᱳ ᱠᱳᱱᱳ ᱪᱮᱫᱟᱜ ᱢᱟᱱᱣᱟ ᱵᱟᱹᱱᱩᱜᱼᱟ, ᱟᱵᱚ ᱪᱮᱛᱟᱱ ᱨᱮ ᱢᱮᱱᱟᱜ ᱠᱚᱣᱟ᱾ ᱟᱵᱚ ᱫᱚ ᱟᱵᱚᱣᱟᱜ ᱠᱟᱛᱷᱟ ᱵᱟᱵᱚᱱ ᱵᱟᱲᱟᱭ ᱛᱮ ᱦᱟᱱᱛᱮ ᱱᱟᱛᱮ ᱵᱚᱱ ᱥᱮᱱᱚᱜ ᱠᱟᱱᱟ᱾ ᱟᱵᱚᱣᱟᱜ ᱥᱟᱨᱡᱚᱢ ᱫᱟᱨᱮ ᱨᱩᱯ ᱨᱮ ᱴᱷᱟᱹᱠᱩᱨ ᱢᱮᱱᱟᱭᱟ᱾ ᱥᱟᱨᱡᱚᱢ ᱫᱟᱨᱮ ᱚᱠᱟ ᱨᱮᱵᱚᱱ ᱧᱟᱢᱮᱭᱟ? ᱡᱟᱦᱮᱨ ᱛᱷᱟᱱ ᱨᱮ ᱥᱟᱹᱨᱤ ᱥᱟᱨᱡᱚᱢ ᱡᱮᱣᱮᱫ ᱫᱟᱨᱮ ᱨᱮ ᱴᱷᱟᱹᱠᱩᱨ ᱢᱮᱱᱟᱭᱟ ᱟᱨ ᱢᱟᱛᱠᱚᱢ ᱫᱟᱨᱮ ᱨᱮ ᱴᱷᱟᱹᱠᱩᱨ ᱢᱮᱱᱟᱭᱟ᱾ ᱟᱨ ᱢᱟᱹᱡᱷᱤ ᱛᱷᱟᱱ ᱨᱮ ᱡᱟᱦᱟᱸᱭ ᱢᱮᱱᱟᱭ ᱫᱚ, ᱦᱟᱱᱮ ᱛᱤᱥᱮ ᱨᱚᱦᱚᱭ ᱠᱟᱱ ᱫᱚ, ᱥᱟᱨᱡᱚᱢ ᱯᱚᱦᱟ ᱨᱚᱦᱚᱲ ᱟᱠᱟᱱᱟ, ᱢᱮᱱᱠᱷᱟᱱ ᱢᱮᱱᱟᱜ ᱜᱮᱭᱟ᱾ ᱚᱱᱟ ᱜᱮᱵᱚᱱ ᱥᱤᱸᱫᱩᱨᱚᱜᱼᱟ᱾ ᱚᱱᱟ ᱞᱟᱛᱟᱨ ᱨᱮ ᱢᱟᱨᱟᱝ ᱵᱩᱨᱩ ᱫᱷᱤᱨᱤ ᱨᱩᱯ ᱨᱮ ᱢᱮᱱᱟᱭᱟ, ᱚᱱᱟ ᱵᱚᱱ ᱥᱤᱸᱫᱩᱨᱚᱜᱼᱟ᱾ ᱥᱟᱨᱡᱚᱢ ᱫᱟᱨᱮ ᱨᱮ ᱴᱷᱟᱹᱠᱩᱨ ᱢᱮᱱᱟᱭ ᱠᱷᱟᱹᱛᱤᱨ ᱛᱮ ᱥᱟᱨᱡᱚᱢ ᱫᱟᱨᱮ ᱵᱚᱱ ᱵᱚᱸᱜᱟᱣᱟᱜᱼᱟ᱾ ᱥᱟᱨᱡᱚᱢ ᱫᱟᱨᱮ ᱨᱮᱱᱟᱜ ᱥᱟᱠᱟᱢ ᱜᱮ ᱵᱚᱸᱜᱟ ᱥᱟᱠᱟᱢ ᱠᱟᱱᱟ᱾ ᱥᱟᱨᱡᱚᱢ ᱨᱮᱱᱟᱜ ᱡᱮᱨ ᱜᱮ ᱫᱷᱩᱲᱟᱹ ᱠᱟᱱᱟ, ᱯᱚᱵᱤᱛᱨᱚᱛᱚᱢᱚ ᱱᱤᱨᱡᱟᱥ ᱠᱟᱱᱟ ᱫᱷᱟᱹᱨᱛᱤ ᱨᱮᱱᱟᱜ᱾ ᱱᱚᱣᱟ ᱨᱮ ᱮᱱᱴᱤ ᱵᱮᱠᱴᱮᱨᱤᱭᱟ ᱴᱨᱮᱱᱰ ᱢᱮᱱᱟᱜᱼᱟ, ᱡᱟᱦᱟᱸ ᱫᱚ ᱮᱴᱟᱜ ᱠᱳᱱᱳ ᱡᱮᱨ ᱨᱮ, ᱞᱳᱲᱮ ᱨᱮ, ᱟᱴᱷᱟ ᱨᱮ ᱵᱟᱹᱱᱩᱜᱼᱟ᱾ ᱥᱟᱨᱡᱚᱢ ᱫᱟᱨᱮ ᱨᱮᱱᱟᱜ ᱡᱮᱨ ᱨᱮ ᱮᱠᱢᱟᱛᱨᱚ ᱱᱚᱣᱟ ᱨᱮᱱᱟᱜ ᱡᱤᱣᱤ ᱨᱮᱱᱟᱜ ᱦᱤᱸᱥ ᱢᱮᱱᱟᱜᱼᱟ᱾ ᱚᱲᱟᱜ ᱨᱮ ᱡᱟᱦᱟᱱᱟᱜ ᱛᱮ ᱫᱷᱩᱣᱟᱹ ᱞᱮᱱᱠᱷᱟᱱ ᱫᱚ, ᱚᱲᱟᱜ ᱨᱮ ᱡᱩᱫᱤ ᱡᱟᱦᱟᱸ ᱦᱮᱲᱮ ᱛᱟᱱᱟᱜ, ᱜᱚᱭᱴᱷᱟ ᱛᱟᱱᱟᱜ ᱵᱚᱨᱥᱮ ᱫᱷᱩᱣᱟᱹᱭᱮᱱᱟ, ᱛᱩᱫ ᱛᱩᱫ ᱮᱱᱟ, ᱱᱩᱭ ᱡᱤᱣᱤ ᱵᱟᱭ ᱦᱟᱛᱟᱣ ᱫᱟᱲᱮᱭᱟᱜᱼᱟ᱾ ᱢᱮᱱᱠᱷᱟᱱ ᱱᱚᱰᱮ ᱫᱷᱩᱲᱟᱹ ᱪᱩᱨᱩᱡᱟᱜ ᱢᱮ, ᱱᱩᱭ ᱡᱤᱣᱤ ᱚᱨᱟ, ᱢᱟᱱᱮ ᱵᱟᱢ ᱟᱸᱫ ᱢᱟᱸᱫᱟᱜᱼᱟ, ᱛᱟᱨ ᱢᱟᱱᱮ ᱡᱤᱣᱤ ᱱᱚᱣᱟᱭ ᱦᱟᱛᱟᱣ ᱮᱫᱟ᱾ ᱛᱟᱦᱞᱮ ᱥᱟᱹᱨᱤ ᱥᱟᱨᱡᱚᱢ ᱵᱩᱴᱟᱹ ᱵᱚᱸᱜᱟ ᱨᱮ ᱴᱷᱟᱹᱠᱩᱨᱟᱜ ᱛᱤ ᱥᱟᱨᱡᱚᱢ ᱥᱟᱠᱟᱢ ᱛᱮ, ᱴᱷᱟᱹᱠᱩᱨᱟᱜ ᱡᱮᱨ ᱫᱷᱩᱲᱟᱹ ᱟᱛᱟᱨ ᱠᱟᱛᱮ, ᱴᱷᱟᱹᱠᱩᱨᱟᱜ ᱜᱮ ᱵᱟᱦᱟ ᱴᱷᱟᱹᱠᱩᱨ ᱴᱷᱮᱱ ᱵᱚᱱ ᱥᱩᱯᱨᱩᱫᱟ᱾ ᱮᱠᱮᱱ ᱟᱵᱚ ᱪᱮᱫᱟᱜ? ᱫᱷᱟᱹᱨᱛᱤ ᱨᱮᱱ ᱛᱤᱱᱟᱹᱜ ᱫᱷᱚᱨᱢᱟᱪᱟᱨᱤ ᱢᱟᱹᱱᱢᱤ ᱢᱟᱱᱣᱟ ᱢᱮᱱᱟᱜ ᱠᱚᱫᱚ, ᱪᱟᱦᱮ ᱦᱤᱱᱫᱩ, ᱪᱟᱦᱮ ᱢᱩᱥᱞᱤᱢ, ᱪᱟᱦᱮ ᱤᱥᱟᱹᱭ, ᱪᱟᱦᱮ ᱠᱷᱨᱤᱥᱴᱟᱱ, ᱪᱟᱦᱮ ᱥᱮ ᱵᱩᱫᱽᱫᱷᱤᱥᱴ, ᱪᱟᱦᱮ ᱡᱚᱭᱱᱚ ᱥᱮ ᱥᱤᱠᱷ, ᱥᱟᱱᱟᱢ ᱦᱚᱲ ᱜᱮ ᱟᱠᱚᱣᱟᱜ ᱵᱚᱸᱜᱟ ᱵᱩᱨᱩ ᱨᱮ ᱫᱷᱩᱲᱟᱹ ᱠᱚ ᱟᱛᱟᱨᱟ᱾ ᱢᱮᱱᱠᱷᱟᱱ ᱫᱷᱩᱲᱟᱹ ᱨᱮᱱᱟᱜ ᱢᱩᱞ ᱱᱤᱨᱡᱟᱥ ᱡᱟᱦᱟᱸᱭ ᱴᱷᱮᱱ ᱠᱷᱚᱱ ᱨᱤᱥᱳᱨᱥ ᱦᱤᱡᱩᱜ ᱠᱟᱱ ᱫᱚ, ᱚᱠᱚᱭᱮ ᱵᱚᱸᱜᱟᱜ ᱠᱟᱱᱟ? ᱮᱠᱢᱟᱛᱨᱚ ᱟᱵᱚ ᱥᱟᱱᱛᱟᱲ ᱡᱟᱹᱛᱤ ᱵᱚᱱ ᱵᱚᱸᱜᱟᱜᱼᱟ, ᱚᱠᱚᱭ ᱦᱚᱸ ᱵᱟᱠᱚ ᱵᱚᱸᱜᱟᱜᱼᱟ ᱱᱚᱣᱟ ᱫᱚ᱾ ᱫᱷᱟᱹᱨᱛᱤ ᱨᱮ ᱮᱠᱷᱚᱱᱳ ᱠᱳᱱᱳ ᱪᱮᱛᱟᱱ ᱢᱟᱱᱣᱟ ᱵᱟᱹᱱᱩᱜᱼᱟ, ᱟᱵᱚ ᱪᱮᱛᱟᱱ ᱨᱮ ᱢᱮᱱᱟᱜ ᱠᱚᱣᱟ᱾ ᱟᱵᱚ ᱫᱚ ᱟᱵᱚᱣᱟᱜ ᱠᱟᱛᱷᱟ ᱵᱟᱵᱚᱱ ᱵᱟᱲᱟᱭ ᱛᱮ ᱦᱟᱱᱛᱮ ᱱᱟᱛᱮ ᱵᱚᱱ ᱥᱮᱱᱚᱜ ᱠᱟᱱᱟ᱾ ᱢᱮᱱᱠᱷᱟᱱ ᱫᱚ ᱟᱹᱰᱤ ᱩᱛᱟᱹᱨ ᱱᱚᱣᱟ ᱠᱟᱛᱷᱟ ᱵᱚᱱ ᱱᱤᱨᱡᱟᱥ ᱵᱚᱱ ᱯᱟᱸᱡᱟ ᱞᱮᱠᱷᱟᱱ ᱫᱚ ᱡᱮ ᱱᱚᱣᱟ ᱨᱮᱱᱟᱜ ᱠᱟᱛᱷᱟ ᱪᱮᱫ ᱢᱮᱱᱟᱜᱼᱟ, ᱟᱵᱚᱣᱟᱜ ᱡᱤᱣᱤ ᱛᱟᱞᱟ ᱨᱮ ᱢᱮᱱᱟᱜᱼᱟ᱾ ᱟᱵᱚᱣᱟᱜ ᱠᱟᱹᱯᱤ ᱦᱩᱭᱩᱜ ᱠᱟᱱᱟ ᱥᱟᱢᱟᱱᱚᱢ ᱠᱟᱹᱯᱤ, ᱟᱵᱚᱣᱟᱜ ᱛᱟᱯᱟᱢ ᱛᱩᱯᱩᱫ ᱟᱵᱚᱣᱟᱜ ᱛᱟᱞᱟ ᱨᱮ ᱵᱟᱹᱱᱩᱜᱼᱟ᱾ ᱢᱮᱱᱠᱷᱟᱱ ᱱᱚᱣᱟ ᱫᱤᱥᱚᱢ ᱨᱮ ᱡᱮ ᱦᱤᱞᱳᱜ ᱜᱚᱜᱚ ᱦᱚᱲ ᱠᱚᱣᱟᱜ, ᱟᱭᱳ ᱠᱚᱣᱟᱜ ᱱᱚᱣᱟ ᱡᱚᱠᱷᱚᱱ ᱚᱥᱚᱱᱢᱟᱱ ᱦᱩᱭᱱᱟ, ᱟᱵᱚ ᱵᱷᱟᱨᱚᱛ ᱫᱤᱥᱚᱢ ᱨᱮᱱ ᱡᱩᱜᱚ ᱯᱩᱨᱩᱥ ᱥᱤᱫᱩ ᱠᱟᱹᱱᱦᱩ ᱠᱤᱱ ᱞᱚᱞᱚᱭᱮᱱᱟ, ᱵᱟᱝ, ᱭᱩᱣᱟᱜ ᱤᱡᱽᱡᱚᱛ ᱵᱟᱵᱚᱱ ᱱᱚᱥᱴᱚ ᱦᱚᱪᱚᱣᱟᱜᱼᱟ᱾ ᱪᱮᱫᱟᱜ? ᱚᱲᱟᱜ ᱨᱮ ᱡᱟᱦᱟᱸᱭ ᱡᱟᱦᱮᱨ ᱮᱨᱟ ᱨᱩᱯ ᱨᱮ ᱭᱩ ᱢᱮᱱᱟᱭ ᱫᱚ, ᱱᱩᱭ ᱜᱮ ᱴᱷᱟᱹᱠᱨᱟᱹᱱ ᱠᱟᱱᱟᱭ, ᱱᱩᱭ ᱫᱚ ᱫᱟᱹᱲᱩᱣᱟᱹ ᱪᱚᱴ ᱠᱷᱚᱱ ᱵᱟᱵᱟᱭ ᱵᱟᱹᱱᱤᱡ ᱟᱹᱜᱩ ᱟᱠᱟᱫᱮᱭᱟ᱾ ᱟᱨ ᱚᱲᱟᱜ ᱨᱮ ᱡᱟᱦᱟᱸᱭ ᱢᱮᱱᱟᱭ ᱛᱟᱵᱚᱱ ᱫᱚ, ᱢᱟᱹᱭ ᱢᱮᱱᱟᱭ ᱫᱚ, ᱱᱩᱭ ᱫᱚ ᱡᱟᱦᱮᱨ ᱮᱨᱟ ᱨᱮᱱ ᱜᱚᱲᱚᱢ ᱠᱟᱱ ᱫᱚᱭ, ᱱᱩᱭ ᱫᱚ ᱪᱷᱤᱛᱟᱹ ᱨᱩᱯ ᱨᱮ ᱢᱮᱱᱟᱭᱟ᱾ ᱟᱵᱚ ᱡᱚᱠᱷᱚᱱ ᱵᱚᱱ ᱵᱚᱸᱜᱟ ᱵᱩᱨᱩᱭᱟᱵᱚᱱ, ᱪᱷᱤᱛᱟᱹ ᱧᱩᱛᱩᱢ ᱛᱮ ᱛᱤᱱᱟᱹᱜ ᱧᱩᱛ ᱠᱟᱹᱢᱤ ᱢᱮᱱᱟᱜ ᱛᱟᱵᱚᱱᱟ᱾ ᱡᱚᱲ ᱥᱟᱹᱜᱩᱱ ᱴᱷᱤᱞᱤ ᱵᱟᱯᱞᱟ ᱨᱮ ᱞᱟᱜᱟᱜ ᱛᱟᱵᱚᱱᱟ᱾ ᱚᱠᱚᱭᱟᱜ ᱡᱚᱲ ᱠᱟᱱᱟ? ᱚᱠᱚᱭ ᱢᱟᱭ ᱛᱚᱞᱮᱭᱟ ᱦᱚ ᱥᱟᱹᱨᱤ ᱥᱟᱨᱡᱚᱢ ᱵᱩᱴᱟᱹᱨᱮ ᱥᱟᱺᱰᱤᱜᱚᱲ ᱥᱤᱢ ᱫᱚ, ᱚᱠᱚᱭ ᱢᱟᱭ ᱫᱚᱲᱚᱢᱟ ᱦᱚ ᱥᱟᱹᱨᱤ ᱥᱟᱨᱡᱚᱢ ᱵᱩᱴᱟᱹᱨᱮ ᱥᱟᱹᱜᱩᱱ ᱢᱟ ᱴᱷᱤᱞᱤ᱾ ᱢᱟᱨᱟᱝ ᱵᱩᱨᱩᱭ ᱛᱚᱞᱮᱭᱟ ᱦᱚ ᱥᱟᱹᱨᱤ ᱥᱟᱨᱡᱚᱢ ᱵᱩᱴᱟᱹᱨᱮ ᱥᱟᱺᱰᱤᱜᱚᱲ ᱥᱤᱢ ᱫᱚ, ᱡᱟᱦᱮᱨ ᱮᱨᱟᱭ ᱫᱚᱲᱚᱢᱟ ᱦᱚ ᱥᱟᱹᱨᱤ ᱥᱟᱨᱡᱚᱢ ᱵᱩᱴᱟᱹᱨᱮ ᱥᱟᱹᱜᱩᱱ ᱢᱟ ᱴᱷᱤᱞᱤ᱾ ᱛᱟᱦᱞᱮ ᱡᱟᱦᱮᱨ ᱮᱨᱟᱜ ᱠᱟᱱᱟ᱾ ᱛᱟᱦᱞᱮ ᱡᱚᱲ ᱴᱷᱤᱞᱤ ᱟᱵᱚᱣᱟᱜ ᱵᱟᱯᱞᱟ ᱨᱮ ᱪᱤᱠᱟᱹᱛᱮ ᱦᱮᱡ ᱮᱱᱟ? ᱫᱟᱜ ᱵᱟᱯᱞᱟ ᱨᱮ ᱢᱤᱫᱴᱟᱝ ᱫᱚ ᱪᱷᱤᱛᱟᱹᱣᱟᱜ ᱠᱟᱱᱟ, ᱩᱱᱤ ᱜᱚᱲᱚᱢ ᱠᱟᱱᱟ, ᱥᱮᱬᱟᱭ ᱠᱟᱱᱟ, ᱢᱟᱱᱣᱟ ᱦᱤᱸᱥ ᱨᱮᱱᱟᱜ ᱠᱟᱱᱟ᱾ ᱡᱚᱠᱷᱚᱱ ᱱᱩᱭ ᱵᱚᱸᱜᱟ ᱵᱩᱨᱩᱭ ᱥᱮᱬᱟᱭ ᱠᱟᱱᱟ, ᱜᱩᱨᱤᱡ ᱮ ᱥᱮᱬᱟᱭ ᱠᱟᱱᱟ, ᱟᱨ ᱚᱨᱚᱝ ᱟᱯᱮ ᱠᱟᱹᱴᱤᱡ ᱵᱚᱱ ᱤᱭᱟᱹ᱾ ᱟᱵᱚ ᱵᱚᱸᱜᱟ ᱜᱮᱡ ᱜᱩᱨᱤᱡ ᱥᱮᱨᱮᱧ ᱢᱮᱱᱟᱜ ᱛᱟᱵᱚᱱᱟ, ᱥᱩᱱᱩᱢ ᱥᱤᱸᱫᱩᱨ ᱟᱹᱲᱛᱤ ᱨᱮᱱᱟᱜ ᱥᱮᱨᱮᱧ ᱢᱮᱱᱟᱜ ᱛᱟᱵᱚᱱᱟ, ᱟᱫ ᱟᱠᱟᱫᱟ ᱵᱚᱱ ᱛᱚ᱾ ᱜᱷᱩᱨᱮ ᱜᱷᱩᱨᱮ ᱥᱮᱸᱜᱮᱞ ᱛᱤᱛᱤ ᱫᱚ ᱜᱷᱩᱨᱮ ᱜᱷᱩᱨᱮ ᱱᱟᱭᱱᱚᱢ ᱨᱩᱲᱟ ᱫᱚ᱾ ᱜᱷᱩᱨᱮ ᱜᱷᱩᱨᱮ ᱱᱟᱭᱱᱚᱢ ᱨᱩᱲᱟ ᱫᱚ᱾ ᱪᱮᱛᱮ ᱫᱚ ᱪᱷᱤᱛᱟᱹ ᱦᱚᱸ ᱜᱩᱜᱩᱨᱤᱡ ᱠᱟᱱ ᱫᱚ᱾ ᱪᱮᱛᱮ ᱛᱮᱫᱚ ᱵᱚᱭᱚ ᱦᱚᱸ ᱞᱟᱢ ᱟᱠᱟᱱ᱾ ᱪᱮᱛᱮ ᱛᱮᱫᱚ ᱵᱚᱭᱚ ᱦᱚᱸ ᱞᱟᱢ ᱟᱠᱟᱱ᱾ ᱛᱚᱣᱟ ᱛᱮᱫᱚ ᱱᱩᱭ ᱪᱷᱤᱛᱟᱹ ᱦᱩᱭᱩᱜ ᱠᱟᱱ ᱛᱟᱵᱚᱱᱟᱭ, ᱟᱵᱚᱣᱟᱜ ᱫᱚ ᱰᱟᱺᱜᱩᱣᱟᱹ ᱨᱩᱯ ᱠᱟᱱᱟ᱾ ᱟᱨ ᱜᱚᱜᱚ ᱦᱩᱭᱩᱜ ᱠᱟᱱᱟᱭ ᱡᱟᱦᱮᱨ ᱮᱨᱟ ᱨᱩᱯ ᱠᱟᱱᱟ᱾ ᱚᱱᱟᱛᱮ ᱡᱟᱦᱟᱸ ᱚᱲᱟᱜ ᱨᱮ ᱜᱚᱜᱚᱣᱟᱜ ᱥᱚᱱᱢᱟᱱ ᱵᱟᱝ ᱛᱟᱦᱮᱸ ᱞᱮᱱᱟ, ᱱᱚᱣᱟ ᱥᱚᱝᱥᱟᱨ ᱫᱚ ᱪᱷᱩᱛᱤ ᱪᱟᱞᱟᱣ ᱮᱱᱟ᱾ ᱱᱩᱭ ᱡᱟᱦᱮᱨ ᱮᱨᱟ ᱨᱩᱯᱤ ᱜᱚᱜᱚ ᱫᱚ ᱱᱩᱭ ᱫᱚ ᱫᱟᱹᱲᱩᱣᱟᱹ ᱪᱮᱛᱟᱱ ᱠᱷᱚᱱ ᱪᱤᱭᱟᱹ ᱠᱟᱛᱮ ᱟᱹᱜᱩᱭᱮ ᱦᱩᱭᱩᱜᱼᱟ᱾ ᱡᱩᱫᱤ ᱢᱤᱫᱴᱟᱝ ᱠᱚᱲᱟ ᱜᱤᱫᱽᱨᱟᱹ ᱠᱩᱲᱤ ᱜᱤᱫᱽᱨᱟᱹ ᱟᱹᱠᱤᱱ ᱛᱮᱜᱮ ᱠᱤᱱ ᱦᱟᱯᱟᱛᱟᱣ ᱮᱱᱟ, ᱱᱮᱛᱟᱨ ᱫᱚ ᱟᱠᱥᱟᱨ ᱦᱩᱭᱩᱜ ᱠᱟᱱᱟ᱾ ᱱᱚᱣᱟ ᱠᱟᱛᱷᱟ ᱱᱩᱠᱩ ᱯᱚᱝᱲᱟ ᱵᱟᱵᱚᱱ ᱥᱮᱬᱟ ᱦᱚᱪᱚ ᱠᱟᱫ ᱠᱚᱣᱟ ᱛᱚ, ᱡᱮ ᱛᱤᱱᱟᱹᱜ ᱦᱟᱭ ᱯᱨᱚᱯᱷᱟᱭᱤᱞ ᱨᱮᱱᱟᱜ ᱦᱟᱭ ᱢᱤᱛᱷᱳᱞᱚᱡᱤ ᱨᱮᱱ ᱦᱚᱲ ᱠᱟᱱᱟ ᱵᱚᱱ ᱟᱵᱚ᱾ ᱛᱟᱦᱞᱮ ᱩᱱᱤᱭᱟᱜ ᱱᱚᱣᱟ ᱡᱟᱦᱟᱸ ᱜᱚᱜᱚ ᱨᱩᱯ ᱨᱮᱱᱟᱜ ᱡᱟᱦᱟᱸ ᱱᱮᱢᱟᱪᱟᱨ ᱵᱟᱝ ᱯᱟᱞᱟᱣ ᱞᱮᱱᱟ᱾ ᱟᱹᱠᱤᱱ ᱛᱮᱠᱤᱱ ᱦᱟᱯᱟᱛᱟᱣ ᱞᱮᱱᱠᱷᱟᱱ ᱫᱚ ᱱᱩᱠᱤᱱᱟᱜ ᱫᱚ ᱵᱟᱯᱞᱟ ᱨᱮᱱᱟᱜ ᱟᱹᱰᱤ ᱩᱛᱟᱹᱨ ᱠᱟᱹᱢᱤ ᱜᱮ ᱢᱩᱪᱟᱹᱫᱚᱜᱼᱟ᱾ ᱜᱟᱱᱟᱰᱤ ᱛᱟᱞᱚᱢ ᱯᱟᱨᱚᱢ ᱠᱮᱫ ᱠᱷᱟᱱ ᱫᱚ ᱱᱩᱭ ᱫᱚ ᱫᱟᱹᱲᱩᱣᱟᱹ ᱵᱟᱭ ᱧᱟᱢᱟ᱾ ᱜᱟᱱᱟᱰᱤ ᱫᱚ ᱠᱩᱲᱤ ᱜᱤᱫᱽᱨᱟᱹ ᱟᱠᱚᱛᱮ ᱵᱟᱠᱚ ᱛᱟᱞᱚᱢ ᱯᱟᱨᱚᱢᱟ᱾ ᱱᱚᱣᱟ ᱫᱚ ᱠᱩᱲᱤ ᱜᱤᱫᱽᱨᱟᱹ ᱠᱚ ᱵᱟᱲᱟᱭ ᱠᱟᱜ ᱛᱟᱵᱚᱱ ᱯᱮ᱾ ᱱᱚᱣᱟ ᱫᱚ ᱵᱟᱦᱚᱧᱦᱟᱨ ᱛᱮᱫ ᱛᱟᱠᱚ, ᱢᱟᱱᱮ ᱵᱟᱹᱨᱭᱟᱹᱛ ᱠᱚ ᱫᱟᱹᱲᱩᱣᱟᱹ ᱛᱮᱠᱚ ᱛᱩᱞ ᱯᱟᱨᱚᱢᱮᱭᱟ᱾ ᱚᱲᱟᱜ ᱠᱷᱚᱱ ᱠᱚ ᱛᱩᱞ ᱩᱰᱩᱠᱮᱭᱟ᱾ ᱟᱡᱛᱮ ᱡᱩᱫᱤ ᱛᱟᱞᱚᱢ ᱯᱟᱨᱚᱢ ᱠᱟᱛᱮ ᱜᱚᱝᱜᱮᱱ ᱠᱷᱟᱱ ᱫᱚ ᱟᱹᱰᱤ ᱡᱤᱱᱤᱥ ᱜᱮ ᱱᱩᱭ ᱫᱚ ᱛᱟᱞᱚᱢ ᱯᱟᱨᱚᱢ ᱦᱚᱴᱚ ᱠᱟᱛᱮ ᱪᱟᱞᱟᱣ ᱪᱟᱵᱟᱭᱮᱱᱟ᱾ ᱛᱟᱦᱞᱮ ᱱᱚᱜᱼᱚᱭ ᱡᱮ ᱢᱤᱫᱴᱟᱝ ᱱᱟᱨᱤ ᱡᱚᱱᱢᱚ ᱨᱮᱱᱟᱜ ᱢᱤᱫᱴᱟᱝ ᱥᱟᱨᱛᱷᱚᱠ, ᱡᱮ ᱤᱧ ᱥᱟᱫᱚᱢ, ᱤᱧ ᱫᱟᱹᱲᱩᱣᱟᱹ ᱨᱮᱠᱚ ᱛᱩᱞᱤᱧᱟ, ᱤᱧ ᱠᱚ ᱪᱩᱢᱟᱹᱲᱟᱭᱤᱧᱟ, ᱤᱧᱟᱹᱜ ᱫᱟᱜ ᱵᱟᱯᱞᱟ ᱦᱩᱭᱩᱜᱼᱟ, ᱤᱧᱟᱹᱜ ᱥᱩᱱᱩᱢ ᱥᱟᱥᱟᱝ ᱦᱩᱭᱩᱜᱼᱟ, ᱟᱡᱛᱮ ᱪᱟᱞᱟᱣᱮᱱ ᱠᱷᱟᱱ ᱫᱚ ᱱᱚᱣᱟ ᱪᱟᱵᱟᱭᱮᱱ ᱛᱟᱭᱟ᱾ ᱥᱮᱫᱟᱭ ᱫᱚᱠᱚ ᱟᱠᱚ ᱛᱮᱠᱚ ᱦᱟᱯᱟᱛᱟᱣ ᱨᱮᱦᱚᱸ ᱥᱟᱸᱜᱟᱛᱤᱭᱟᱹ ᱠᱚ ᱦᱟᱯᱟᱛᱟᱜᱼᱟ, ᱢᱤᱫ ᱯᱟᱹᱨᱤᱥ ᱨᱮ ᱵᱟᱠᱚ ᱦᱟᱯᱟᱛᱟᱜᱼᱟ᱾ ᱛᱟᱦᱞᱮ ᱢᱮᱱᱟ, "ᱟᱢ ᱫᱚ ᱚᱲᱟᱜ ᱠᱷᱚᱱ ᱤᱫᱤᱧ ᱢᱮ ᱪᱚ, ᱤᱧ ᱪᱟᱞᱟᱜ ᱟᱹᱧ, ᱵᱟᱠᱷᱟᱱ ᱤᱧ ᱫᱚ ᱵᱟᱹᱧ ᱪᱟᱞᱟᱜᱼᱟ᱾ ᱟᱢ ᱫᱚ ᱫᱮᱥ ᱛᱟᱞᱟ ᱫᱤᱥᱚᱢ ᱛᱟᱞᱟ, ᱟᱢ ᱫᱚ ᱪᱷᱟᱢᱰᱟ ᱞᱟᱛᱟᱨ ᱠᱷᱚᱱᱟᱜ ᱫᱟᱹᱲᱩᱣᱟᱹ ᱪᱮᱛᱟᱱ ᱛᱮᱢ ᱟᱹᱜᱩᱧ ᱠᱷᱟᱱ ᱤᱧ ᱟᱢ ᱴᱷᱮᱱ ᱛᱟᱦᱮᱸᱭᱮᱱᱟ, ᱤᱧ ᱵᱟᱹᱧ ᱪᱟᱞᱟᱜᱼᱟ᱾" ᱦᱚᱭᱛᱳ ᱠᱤᱱ ᱜᱟᱞᱢᱟᱨᱟᱣ ᱫᱚ ᱛᱷᱩᱛᱤᱭ ᱫᱟᱠᱤᱱ, ᱜᱳᱯᱚᱱ ᱠᱟᱛᱷᱟ ᱠᱤᱱ ᱞᱟᱹᱭ ᱫᱟᱠᱤᱱ, ᱟᱹᱠᱤᱱ ᱛᱤᱨᱤ ᱡᱩᱨᱤ ᱞᱟᱹᱜᱤᱫ ᱠᱤᱱ ᱫᱩᱞᱟᱹᱲ ᱫᱩᱯᱩᱞᱟᱹᱲᱚᱜ ᱠᱟᱱᱟ, ᱢᱮᱱᱠᱷᱟᱱ ᱥᱮᱫᱟᱭ ᱟᱠᱚᱛᱮ ᱦᱟᱯᱟᱛᱟᱣ ᱡᱤᱱᱤᱥ ᱵᱟᱝ ᱛᱟᱦᱮᱸ ᱠᱟᱱᱟ᱾ ᱱᱤᱛᱚᱜ ᱱᱚᱣᱟ ᱠᱟᱛᱷᱟ ᱵᱚᱱ ᱛᱟᱞᱚᱢ ᱯᱟᱨᱚᱢ ᱠᱮᱫᱟ᱾ ᱠᱩᱲᱤ ᱜᱤᱫᱽᱨᱟᱹ ᱟᱡᱛᱮ ᱥᱮᱱ ᱞᱮᱱᱠᱷᱟᱱ ᱫᱚ ᱱᱩᱭᱟᱜ ᱡᱟᱦᱟᱸ ᱥᱟᱞᱟ ᱫᱟᱹᱲᱦᱤ ᱵᱟᱭ ᱧᱟᱢᱟ, ᱵᱟᱨᱮᱛ ᱛᱮᱫ ᱵᱟᱭ ᱟᱴᱚᱠ ᱫᱚᱦᱚ ᱟᱠᱟᱫᱟ ᱛᱚ᱾ ᱪᱮᱫ ᱨᱮᱱᱟᱜ ᱫᱟᱹᱲᱦᱤ ᱠᱟᱱᱟ? ᱵᱟᱨᱮᱛ ᱛᱮᱫ ᱵᱟᱨᱮ ᱤᱛᱟᱹᱫ ᱢᱤᱦᱩ ᱵᱟᱭ ᱧᱟᱢᱮᱭᱟ, ᱵᱟᱭ ᱟᱜᱚᱞ ᱫᱚᱦᱚ ᱟᱠᱟᱫᱟ ᱛᱚ᱾ ᱡᱚᱜᱽ ᱢᱟᱹᱡᱷᱤ ᱥᱤᱨᱯᱟᱹ ᱵᱟᱝ ᱛᱟᱦᱮᱱᱟ᱾ ᱡᱚᱜᱽ ᱢᱟᱹᱡᱷᱤ ᱟᱹᱛᱩ ᱛᱮ ᱡᱟᱦᱟᱸ ᱵᱟᱦᱟᱭ ᱟᱜᱽᱞᱟᱣ ᱫᱚᱦᱚᱭᱟ, ᱚᱱᱟ ᱛᱚᱵᱮ ᱮᱱᱟᱝ ᱡᱚᱜᱽ ᱢᱟᱹᱡᱷᱤ ᱥᱤᱨᱯᱟᱹ ᱮᱢ ᱠᱟᱛᱮ ᱥᱤᱸᱫᱽᱨᱟᱹ ᱫᱟᱱᱮ ᱟᱲᱟᱜᱟ, ᱛᱚᱵᱮ ᱮᱱᱟᱝ ᱵᱟᱯᱞᱟ ᱦᱩᱭᱩᱜᱼᱟ᱾ ᱛᱚ ᱡᱚᱜᱽ ᱢᱟᱹᱡᱷᱤ ᱡᱚᱠᱷᱚᱱᱮ ᱫᱟᱹᱲ ᱦᱚᱪᱚ ᱠᱮᱫᱮᱭᱟ, ᱛᱟᱦᱞᱮ ᱪᱮᱫ ᱫᱚ ᱟᱜᱚᱞ ᱫᱚᱦᱚ ᱠᱟᱫᱟ? ᱵᱟᱭ ᱧᱟᱢᱟ᱾ ᱥᱩᱫᱷᱩ ᱮᱸᱜᱟᱛ ᱵᱚᱸᱜᱟ ᱦᱮᱲᱮ, ᱱᱚᱣᱟ ᱫᱚ ᱵᱟᱝ ᱪᱟᱵᱟᱜᱼᱟ, ᱱᱚᱣᱟ ᱫᱚ ᱜᱚᱜᱚ ᱠᱚᱣᱟᱜ ᱠᱟᱱᱟ, ᱮᱢᱟᱭ ᱦᱩᱭᱩᱜᱼᱟ᱾ ᱵᱟᱵᱟᱣᱟᱜ ᱜᱚᱱᱚᱝ ᱠᱤᱛᱟᱹ, ᱚᱱᱟ ᱮᱢᱚᱜ ᱦᱩᱭᱩᱜᱼᱟ᱾ ᱛᱚ ᱱᱚᱜᱼᱚᱭ ᱡᱮ ᱱᱚᱣᱟ ᱥᱚᱢᱟᱡᱽ ᱨᱮᱱᱟᱜ ᱥᱮᱨᱣᱟ ᱨᱮᱱᱟᱜ ᱥᱟᱢᱟᱡᱤᱠ ᱚᱱᱩᱥᱟᱥᱚᱱ ᱟᱵᱚ ᱛᱟᱞᱟᱨᱮ, ᱱᱚᱣᱟ ᱢᱤᱫᱴᱟᱝ ᱦᱟᱭ ᱯᱨᱚᱯᱷᱟᱭᱤᱞ ᱨᱮᱱᱟᱜ ᱢᱤᱛᱷᱳᱞᱚᱡᱤ ᱠᱟᱱᱟ᱾ ᱱᱚᱣᱟ ᱢᱤᱛᱷᱳᱞᱚᱡᱤ ᱠᱷᱚᱱ ᱚᱪᱚᱜ ᱞᱮᱱᱠᱷᱟᱱ ᱵᱚᱱ, ᱜᱤᱫᱽᱨᱟᱹ ᱠᱚ ᱥᱚᱢᱟᱡᱽ ᱨᱮ ᱢᱟᱹᱱ ᱵᱟᱠᱚ ᱧᱟᱢᱟ᱾ ᱛᱟᱦᱞᱮ ᱱᱩᱠᱩ ᱟᱠᱚ ᱛᱮᱠᱚ ᱵᱟᱯᱞᱟᱭᱮᱱᱟ, ᱜᱤᱫᱽᱨᱟᱹ ᱯᱤᱫᱽᱨᱟᱹᱭᱮᱱᱟ ᱠᱚ᱾